ᱡᱚᱦᱟᱨ᱾ ᱢᱟ ᱛᱚᱵᱮ ᱠᱷᱟᱱ ᱱᱚᱜᱼᱚᱭ ᱵᱟᱦᱟ ᱯᱚᱨᱚᱵᱽ ᱧᱩᱛᱩᱢ ᱛᱮ ᱡᱟᱦᱮᱨ ᱫᱟᱜ ᱧᱟᱯᱟᱢ ᱫᱟᱜ ᱞᱮ ᱮᱢ ᱠᱮᱫ, ᱪᱟᱞ ᱠᱮᱫ, ᱫᱩᱠ ᱠᱮᱫ ᱥᱟᱶᱛᱮ ᱯᱨᱟᱨᱛᱷᱚᱱᱟ ᱠᱟᱜ ᱛᱮᱞᱟ ᱠᱟᱜ ᱯᱮ ᱛᱚᱵᱮ ᱠᱷᱟᱡ ᱫᱚ ᱡᱟᱦᱟᱸ ᱜᱮ ᱛᱚᱵᱮ ᱠᱷᱟᱡ ᱫᱚ ᱛᱮᱦᱮᱧ ᱠᱚᱲᱟ ᱠᱩᱲᱤ ᱞᱮ ᱨᱟᱹᱥᱠᱟᱹᱭᱟ ᱱᱟᱭ ᱵᱟᱲᱮ ᱱᱟᱯᱟᱭ ᱵᱟᱲᱮ ᱨᱮᱜᱮ ᱛᱚᱵᱮ ᱠᱷᱟᱡ ᱫᱚ ᱵᱚᱸᱜᱟ ᱵᱩᱨᱩ ᱠᱚᱦᱚᱸ ᱯᱮ ᱦᱮᱡ ᱠᱚᱜᱼᱟ ᱥᱮᱴᱮᱨ ᱠᱚᱜᱼᱟ ᱛᱚᱵᱮ ᱠᱷᱟᱡ ᱡᱚᱛᱚ ᱠᱚᱛᱮ ᱜᱮᱵᱚ ᱨᱟᱹᱥᱠᱟᱹᱭᱟ ᱛᱚᱵᱮ ᱠᱷᱟᱡ ᱫᱚ ᱡᱟᱦᱟᱸ ᱜᱮ ᱯᱮᱲᱟ ᱠᱩᱴᱩᱢ ᱠᱚ ᱡᱚᱦᱟᱨ᱾ ᱢᱟ ᱛᱚᱵᱮ ᱠᱷᱟᱡ ᱫᱚ ᱵᱟᱦᱟ ᱯᱚᱨᱚᱵᱽ ᱧᱩᱛᱩᱢ ᱛᱮ ᱟᱹᱰᱤ ᱠᱚ ᱢᱟᱹᱨᱤ ᱠᱚ ᱥᱟᱶ ᱞᱟᱦᱟ ᱨᱮᱠᱚ ᱢᱟ ᱡᱟᱦᱟᱸ ᱨᱮ ᱛᱚᱵᱮ ᱠᱷᱟᱡ ᱫᱚ ᱡᱚᱢᱟᱜ ᱞᱮ ᱥᱚᱲᱮ ᱠᱚ ᱱᱟᱭ ᱵᱟᱲᱮ ᱱᱟᱯᱟᱭ ᱵᱟᱲᱮ ᱛᱟᱦᱮᱸ ᱠᱚ ᱱᱟᱯᱟᱭ ᱵᱟᱲᱮ ᱞᱟᱸᱫᱟ ᱵᱟᱲᱮ ᱠᱟᱛᱷᱟ᱾ ᱥᱟᱵ ᱢᱮᱥᱮ᱾ ᱢᱟ, ᱚᱱᱛᱮ ᱢᱮ, ᱪᱤᱠᱟ? ᱥᱚᱡᱷᱮ ᱵᱤᱱ᱾ ᱟᱵᱚ ᱥᱚᱡᱷᱮ ᱢᱮᱥᱮ᱾ ᱟᱢ᱾